ᱡᱟᱱᱟᱢ ᱯᱚᱨᱮ ᱜᱚᱜᱚ ᱛᱟᱭᱱᱚᱢ ᱯᱳᱭᱞᱳ ᱟᱢᱤᱧ ᱧᱮᱞ ᱞᱮᱫ ᱢᱮ ᱛᱟᱦᱮᱸᱫ᱾ ᱤᱧ ᱧᱮᱞ ᱠᱟᱛᱮ ᱟᱢᱟᱜ ᱢᱚᱪᱟ ᱨᱮ ᱟᱹᱰᱤ ᱢᱟᱨᱟᱝ ᱞᱟᱸᱫᱟ ᱦᱮᱡ ᱞᱮᱱ ᱛᱟᱦᱮᱸᱫ᱾ ᱢᱮᱱ ᱞᱮᱫᱟᱢ ᱟᱢ ᱟᱭᱳᱭ ᱦᱮᱡ ᱠᱟᱱᱟᱭ ᱟᱢᱟᱜ ᱚᱲᱟᱜ ᱨᱮ᱾ ᱫᱤᱱᱟᱹᱢ ᱛᱟᱞᱟ ᱧᱤᱫᱟᱹ ᱤᱧ ᱡᱚᱠᱷᱚᱱ ᱜᱚᱜᱚᱣᱟᱜ ᱦᱚᱵᱚᱨ ᱨᱮ ᱜᱤᱛᱤᱡ ᱠᱟᱛᱮ ᱨᱟᱜ ᱛᱟᱦᱮᱸᱧ, ᱩᱱ ᱟᱢᱜᱮ ᱤᱧ ᱞᱟᱹᱜᱤᱫ ᱛᱚᱣᱟ ᱞᱚᱞᱚ ᱠᱟᱛᱮᱢ ᱟᱹᱜᱩᱭᱮᱫ ᱛᱟᱦᱮᱸᱫ᱾ ᱯᱳᱭᱞᱳ ᱡᱚᱠᱷᱚᱱ ᱤᱧᱟᱹᱜ ᱢᱚᱪᱟ ᱨᱮ ᱵᱟᱵᱟ ᱦᱚᱦᱚᱢ ᱟᱸᱡᱚᱢ ᱠᱮᱫᱟ, ᱩᱱ ᱦᱤᱞᱳᱜ ᱫᱚ ᱫᱩᱱᱤᱭᱟᱹ ᱨᱮᱱᱟᱜ ᱥᱟᱱᱟᱢ ᱥᱩᱠᱷᱮᱢ ᱧᱟᱢ ᱞᱮᱠᱟᱢ ᱵᱩᱡᱷᱟᱹᱣ ᱠᱮᱫᱟ᱾ ᱱᱤᱛ ᱦᱚᱸᱧ ᱫᱤᱥᱟᱹᱭ ᱜᱮᱭᱟ, ᱦᱩᱰᱤᱧ ᱨᱮ ᱠᱷᱮᱞ ᱠᱷᱮᱞ ᱛᱤᱧ ᱵᱟᱡᱟᱣ ᱞᱮᱱᱠᱷᱟᱱ ᱟᱢ ᱫᱟᱹᱲ ᱦᱮᱡ ᱠᱟᱛᱮ ᱦᱮᱢᱤᱧ ᱛᱟᱦᱮᱸᱫ, ᱤᱧᱟᱹᱜ ᱢᱮᱫ ᱫᱟᱜ ᱮᱢ ᱡᱚᱫᱤᱧ ᱛᱟᱦᱮᱸᱫ᱾ ᱜᱚᱜᱚ ᱡᱚᱠᱷᱚᱱ ᱤᱧ ᱫᱟᱞ ᱞᱟᱹᱜᱤᱫ ᱦᱤᱡᱩᱜ ᱛᱟᱦᱮᱸᱫ, ᱤᱧ ᱢᱤᱫ ᱫᱟᱹᱲ ᱛᱮ ᱟᱢᱟᱜ ᱦᱚᱵᱚᱨ ᱨᱤᱧ ᱪᱟᱞᱟᱜ ᱛᱟᱦᱮᱸᱫ, ᱵᱟᱱᱟᱨ ᱛᱤ ᱛᱮ ᱤᱧᱮᱢ ᱦᱟᱹᱲᱩᱵ ᱠᱟᱹᱧ ᱛᱟᱦᱮᱸᱫ᱾ ᱧᱤᱫᱟᱹ ᱵᱮᱲᱟ ᱥᱤᱞᱯᱤᱧ ᱠᱚᱪᱟ ᱠᱷᱚᱱ ᱨᱟᱥᱛᱟ ᱥᱮᱫ ᱤᱧ ᱩᱭᱱᱩᱢ ᱛᱟᱦᱮᱸᱫ, ᱛᱤᱨᱮᱢ ᱦᱤᱡᱩᱜᱼᱟ ᱟᱨ ᱥᱟᱶᱛᱮ ᱪᱤᱯᱥ ᱪᱚᱠᱞᱮᱴ ᱮᱢ ᱟᱹᱜᱩᱭᱟ᱾ ᱯᱟᱛᱟ ᱯᱚᱨᱚᱵᱽ ᱥᱮ ᱵᱚᱸᱜᱟ ᱵᱩᱨᱩ ᱡᱟᱦᱟᱱᱟᱜ ᱨᱮᱜᱮ ᱟᱢ ᱫᱚ ᱢᱟᱨᱮ ᱡᱟᱢᱟᱢ ᱦᱚᱨᱚᱜᱽ ᱨᱮᱦᱚᱸ ᱤᱧ ᱫᱚ ᱱᱟᱣᱟ ᱡᱟᱢᱟ ᱜᱮᱢ ᱠᱤᱨᱤᱧᱟᱹᱧ ᱛᱟᱦᱮᱸᱫ᱾ ᱟᱢᱟᱜ ᱫᱩᱠ ᱠᱚᱥᱴᱚ ᱛᱤᱥ ᱨᱮᱦᱚᱸ ᱵᱟᱝ ᱮᱢ ᱥᱚᱫᱚᱨ ᱠᱮᱫᱟ, ᱢᱮᱱᱠᱷᱟᱱ ᱤᱧᱟᱹᱜ ᱠᱩᱠᱢᱩ ᱥᱟᱹᱨᱤ ᱞᱟᱹᱜᱤᱫ ᱢᱚᱱᱮᱨᱮ ᱟᱹᱲᱤᱥ ᱵᱟᱝ ᱟᱹᱜᱩ ᱠᱟᱛᱮ ᱥᱤᱧ ᱧᱤᱫᱟᱹᱢ ᱠᱟᱹᱢᱤ ᱟᱠᱟᱫᱟ᱾ ᱤᱧᱟᱹᱜ ᱡᱟᱦᱟᱱᱟᱜ ᱵᱷᱩᱞ ᱠᱚᱨᱮ ᱦᱚᱸ ᱟᱨ ᱦᱚᱲ ᱞᱮᱠᱟ ᱵᱟᱝ ᱮᱢ ᱮᱜᱮᱨ ᱠᱟᱫᱤᱧᱟ, ᱵᱚᱨᱚᱝ ᱥᱩᱨ ᱨᱮ ᱦᱚᱦᱚ ᱫᱩᱲᱩᱵ ᱠᱟᱛᱮᱢ ᱵᱩᱡᱷᱟᱹᱣ ᱠᱟᱫᱤᱧᱟ᱾ ᱤᱧᱟᱹᱜ ᱛᱤ ᱥᱟᱵ ᱠᱟᱛᱮ ᱴᱷᱤᱠ ᱦᱚᱨ ᱛᱮᱢ ᱟᱹᱜᱩ ᱟᱠᱟᱫᱤᱧᱟ᱾ ᱡᱤᱭᱚᱱ ᱰᱟᱦᱟᱨ ᱨᱮ ᱛᱟᱲᱟᱢ ᱛᱟᱲᱟᱢ ᱛᱮ ᱵᱷᱤᱸᱫᱟᱹᱲ ᱞᱮᱱᱠᱷᱟᱱ ᱵᱮᱨᱮᱫ ᱠᱟᱛᱮ ᱛᱤᱸᱜᱩ ᱠᱮᱴᱮᱡ ᱠᱟᱛᱮ ᱞᱟᱦᱟ ᱥᱮᱫ ᱛᱟᱲᱟᱢᱮᱢ ᱥᱮᱬᱟ ᱟᱠᱟᱫᱤᱧᱟ᱾ ᱠᱩᱲᱤ ᱜᱤᱫᱽᱨᱟᱹ ᱠᱟᱹᱱᱟᱹᱧ ᱵᱚᱞᱮ ᱵᱚᱦᱚᱜ ᱛᱤᱨᱩᱵ ᱠᱟᱛᱮ ᱫᱚ ᱵᱟᱝ, ᱵᱚᱦᱚᱜ ᱛᱩᱞ ᱠᱟᱛᱮ ᱨᱚᱲᱮᱢ ᱥᱮᱬᱟ ᱟᱠᱟᱫᱤᱧᱟ᱾ ᱦᱳᱭ, ᱟᱢ ᱫᱚ ᱤᱧᱤᱡ ᱡᱟᱱᱟᱢ ᱫᱟᱛᱟ, ᱟᱢᱜᱮ ᱤᱧᱤᱡ ᱡᱮᱣᱮᱫ ᱵᱚᱸᱜᱟ, ᱟᱢᱜᱮ ᱤᱧᱤᱡ ᱫᱩᱱᱤᱭᱟᱹ ᱠᱟᱱᱟᱢ, ᱟᱢ ᱫᱚ ᱤᱧ ᱵᱟᱵᱟ ᱠᱟᱱᱟᱢ᱾